ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚ ᱪᱮᱫ ᱵᱚᱱ ᱯᱟᱲᱦᱟᱜᱼᱟ? ᱛᱮᱦᱮᱧ ᱫᱚ ᱨᱟᱦᱟ ᱟᱲᱟᱝ ᱟᱨ ᱠᱮᱪᱮᱫ ᱟᱲᱟᱝ ᱚᱞ ᱨᱮᱭᱟᱜ ᱢᱮᱱᱮᱛ, ᱢᱟᱱᱮ ᱚᱱᱟ ᱨᱮᱱᱟᱜ ᱢᱮᱱᱮᱛ ᱫᱚ ᱪᱮᱫ ᱠᱟᱱᱟ, ᱚᱱᱟ ᱛᱮᱦᱮᱧ ᱫᱚᱧ ᱞᱟᱹᱭ ᱟᱵᱚᱱᱟ᱾ ᱟᱨ ᱢᱤᱫᱴᱤᱡ ᱚᱱᱟ ᱢᱟᱲᱟᱝ ᱨᱮ ᱵᱟᱲᱟᱭᱟᱵᱚᱱ, ᱪᱮᱫ ᱵᱚᱱ ᱵᱟᱲᱟᱭᱟ? ᱢᱟᱱᱮ ᱟᱲᱟᱝ ᱞᱮᱠᱟᱛᱮ ᱚᱞ ᱪᱤᱠᱤ ᱫᱚ ᱵᱟᱨ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ, ᱢᱤᱫ ᱫᱚ ᱦᱩᱭᱩᱜ ᱠᱟᱱᱟ ᱨᱟᱦᱟ ᱟᱲᱟᱝ ᱚᱞ, ᱟᱨ ᱢᱤᱫᱴᱤᱡ ᱫᱚ ᱦᱩᱭᱩᱜ ᱠᱟᱱᱟ ᱠᱮᱪᱮᱫ ᱟᱲᱟᱝ ᱚᱞ᱾ ᱨᱟᱦᱟ ᱟᱲᱟᱝ ᱫᱚ ᱱᱩᱠᱩ ᱠᱚ ᱦᱩᱭᱩᱜ ᱠᱟᱱᱟ ᱚ, ᱟ, ᱤ, ᱩ, ᱮ, ᱳ᱾ ᱱᱩᱠᱩ ᱠᱚᱫᱚ ᱡᱚᱛᱚ ᱨᱟᱦᱟ ᱟᱲᱟᱝ᱾ ᱟᱨ ᱱᱩᱠᱩ ᱫᱚ ᱡᱚᱛᱚ ᱡᱟᱦᱟᱸ ᱛᱤᱱᱟᱹᱜ ᱜᱮᱠᱚ ᱥᱟᱨᱮᱡ ᱮᱱᱟ, ᱩᱱᱠᱩ ᱫᱚ ᱪᱤᱞᱤ ᱠᱟᱱᱟ ᱠᱚ? ᱩᱱᱠᱩ ᱫᱚ ᱡᱚᱛᱚ ᱠᱮᱪᱮᱫ ᱟᱲᱟᱝ᱾ ᱱᱩᱠᱩ ᱡᱟᱦᱟᱸ ᱛᱤᱱᱟᱹᱜ ᱜᱮᱵᱚᱱ ᱧᱮᱞᱮᱫ ᱠᱚᱣᱟ, ᱱᱩᱠᱩ ᱫᱚ ᱡᱚᱛᱚ ᱠᱮᱪᱮᱫ ᱟᱲᱟᱝ᱾ ᱚᱱᱠᱟᱜᱮ ᱠᱮᱪᱮᱫ ᱟᱲᱟᱝ ᱫᱚ ᱟᱨᱦᱚᱸ ᱯᱩᱱ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ, ᱯᱨᱚᱛᱷᱚᱢ ᱫᱚ ᱯᱟᱨᱦᱟᱲ ᱠᱮᱪᱮᱫ ᱟᱲᱟᱝ, ᱛᱟᱨᱯᱚᱨᱮ ᱛᱟᱹᱯᱩᱜ ᱠᱮᱪᱮᱫ ᱟᱲᱟᱝ, ᱛᱟᱨᱯᱚᱨᱮ ᱨᱟᱲᱟᱝ ᱠᱮᱪᱮᱫ ᱟᱲᱟᱝ, ᱛᱟᱨᱯᱚᱨᱮ ᱡᱮᱛᱞᱮᱫ ᱠᱮᱪᱮᱫ ᱟᱲᱟᱝ᱾ ᱯᱟᱨᱦᱟᱲ ᱠᱮᱪᱮᱫ ᱟᱲᱟᱝ ᱠᱚᱫᱚ ᱠᱚ ᱦᱩᱭᱩᱜ ᱠᱟᱱᱟ ᱱᱩᱠᱩ ᱚᱛ, ᱟᱠ, ᱤᱥ, ᱩᱪ, ᱮᱯ, ᱚᱴ᱾ ᱛᱟᱨᱯᱚᱨᱮ ᱛᱟᱹᱯᱩᱜ ᱠᱮᱪᱮᱫ ᱟᱲᱟᱝ ᱠᱚᱫᱚ ᱠᱚ ᱦᱩᱭᱩᱜ ᱠᱟᱱᱟ ᱚᱜ, ᱟᱡ, ᱤᱦ, ᱩᱫ, ᱮᱲ, ᱚᱵ᱾ ᱱᱩᱠᱩ ᱠᱚᱫᱚ ᱠᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱟᱨ ᱱᱩᱠᱩ ᱠᱚᱫᱚ ᱨᱟᱲᱟᱝ ᱠᱮᱪᱮᱫ ᱟᱲᱟᱝ, ᱚᱝ, ᱟᱢ, ᱤᱧ, ᱩᱬ, ᱮᱱ, ᱚᱝ᱾ ᱱᱩᱠᱩ ᱠᱚᱫᱚ ᱨᱟᱲᱟᱝ ᱠᱮᱪᱮᱫ ᱟᱲᱟᱝ᱾ ᱟᱨ ᱱᱩᱠᱩ ᱫᱚ ᱡᱮᱛᱞᱮᱫ ᱠᱮᱪᱮᱫ ᱟᱲᱟᱝ, ᱚᱞ, ᱟᱹᱣ, ᱤᱨ, ᱩᱭ, ᱮᱲ, ᱚᱦ᱾ ᱱᱩᱠᱩ ᱠᱚᱫᱚ ᱡᱚᱛᱚ ᱡᱮᱛᱞᱮᱫ ᱠᱮᱪᱮᱫ ᱟᱲᱟᱝ᱾ ᱱᱤᱛᱚᱜ ᱫᱚ ᱨᱟᱲᱟᱝ ᱠᱮᱪᱮᱫ ᱟᱲᱟᱝ ᱨᱮᱱᱟᱜ ᱢᱮᱱᱮᱛ ᱟᱨ ᱵᱟᱝ ᱚᱠᱟ ᱠᱚᱨᱮ ᱠᱚ ᱞᱟᱜᱟᱛᱚᱜᱼᱟ, ᱛᱟᱨᱯᱚᱨᱮ ᱯᱟᱨᱦᱟᱲ ᱠᱮᱪᱮᱫ ᱟᱲᱟᱝ ᱪᱮᱫ ᱞᱟᱹᱜᱤᱫ ᱵᱚᱱ ᱢᱮᱛᱟ ᱠᱚᱣᱟ, ᱱᱩᱠᱩ ᱫᱚ ᱯᱟᱨᱦᱟᱲ ᱠᱮᱪᱮᱫ ᱟᱲᱟᱝ, ᱟᱨ ᱱᱩᱠᱩ ᱫᱚ ᱛᱟᱹᱯᱩᱜ ᱠᱮᱪᱮᱫ ᱟᱲᱟᱝ ᱪᱮᱫ ᱞᱟᱹᱜᱤᱫ ᱵᱚᱱ ᱢᱮᱛᱟ ᱠᱚᱣᱟ, ᱟᱨ ᱱᱩᱠᱩ ᱫᱚ ᱨᱟᱲᱟᱝ ᱠᱮᱪᱮᱫ ᱟᱲᱟᱝ ᱪᱮᱫ ᱞᱟᱹᱜᱤᱫ ᱨᱟᱲᱟᱝ ᱠᱮᱪᱮᱫ ᱟᱲᱟᱝ ᱵᱚᱱ ᱢᱮᱛᱟ ᱠᱚᱣᱟ, ᱟᱨ ᱱᱩᱠᱩ ᱫᱚ ᱡᱮᱛᱞᱮᱫ ᱠᱮᱪᱮᱫ ᱟᱲᱟᱝ ᱪᱮᱫ ᱞᱟᱹᱜᱤᱫ ᱡᱮᱛᱞᱮᱫ ᱠᱮᱪᱮᱫ ᱟᱲᱟᱝ ᱵᱚᱱ ᱢᱮᱛᱟ ᱠᱚᱣᱟ, ᱚᱱᱟᱜᱮ ᱱᱤᱛᱚᱜ ᱫᱚᱵᱚᱱ ᱵᱟᱲᱟᱭᱟ᱾ ᱫᱮᱞᱟ ᱛᱚᱵᱮ, ᱚᱠᱟ ᱞᱮᱠᱟ ᱦᱩᱭᱩᱜ ᱠᱟᱱᱟ, ᱵᱮᱥ ᱴᱷᱤᱠ ᱟᱸᱡᱚᱢ ᱢᱟ, ᱫᱷᱮᱭᱟᱱ ᱛᱮ ᱚᱞᱚᱜ ᱢᱟ᱾ ᱚᱱᱟ ᱫᱚ ᱪᱮᱫᱟᱜ ᱪᱮ ᱚᱞ ᱯᱟᱲᱦᱟᱣ ᱫᱚ ᱠᱚᱭ ᱛᱮᱦᱚᱸ ᱵᱟᱭ ᱧᱟᱢᱚᱜᱼᱟ ᱟᱨ ᱠᱤᱨᱤᱧ ᱛᱮᱦᱚᱸ ᱵᱟᱭ ᱧᱟᱢᱚᱜᱼᱟ᱾ ᱱᱚᱰᱮ ᱵᱚᱱ ᱧᱮᱞᱮᱜᱼᱟ ᱱᱩᱠᱩ ᱨᱟᱦᱟ ᱟᱲᱟᱝ ᱟᱨ ᱵᱟᱝ ᱨᱟᱦᱟ ᱟᱲᱟᱝ ᱚᱞ, ᱟᱨ ᱵᱟᱝ ᱱᱩᱠᱩ ᱫᱚ ᱤᱝᱞᱤᱥ ᱫᱚ ᱪᱮᱫ ᱵᱚᱱ ᱢᱮᱛᱟ ᱠᱚ ᱠᱟᱱᱟ? ᱵᱷᱟᱣᱮᱞ ᱞᱮᱠᱟ ᱠᱚ ᱤᱭᱟᱹᱜᱼᱟ, ᱟᱨ ᱵᱟᱝ ᱩᱲᱤᱭᱟ ᱛᱮᱫᱚ ᱥᱚᱨᱚ ᱵᱚᱨᱱᱚ ᱡᱟᱦᱟᱸ ᱵᱚᱱ ᱢᱮᱛᱟ ᱠᱚ ᱠᱟᱱᱟ, ᱱᱩᱠᱩ ᱫᱚ ᱚᱱᱠᱟ ᱞᱮᱠᱟ᱾ ᱱᱩᱠᱩ ᱵᱮᱜᱚᱨ, ᱢᱟᱱᱮ ᱱᱩᱠᱩ ᱚ, ᱟ, ᱤ, ᱩ, ᱮ, ᱳ, ᱱᱩᱠᱩ ᱵᱮᱜᱚᱨ ᱟᱵᱚ ᱟᱹᱲᱟᱹ ᱪᱮ ᱣᱟᱨᱰ ᱪᱮ ᱥᱚᱵᱫᱚ ᱪᱮᱫ ᱦᱚᱸ ᱵᱟᱵᱚᱱ ᱛᱮᱭᱟᱨ ᱫᱟᱲᱮᱭᱟᱜᱼᱟ᱾ ᱱᱩᱠᱩ ᱫᱚ ᱟᱲᱟᱝ ᱠᱚᱠᱚ ᱨᱟᱠᱟᱵᱟ᱾ ᱥᱮᱨᱮᱧ ᱦᱩᱭᱮᱱ ᱪᱮ ᱨᱚᱲ, ᱥᱮᱨᱮᱧ ᱦᱩᱭᱮᱱ ᱪᱮ ᱨᱚᱲ, ᱱᱩᱠᱩ ᱟᱲᱟᱝ ᱛᱮᱜᱮ ᱚᱞᱚᱜ ᱠᱟᱱᱟ, ᱟᱨ ᱵᱟᱠᱷᱟᱱ ᱫᱚ ᱚᱞᱚᱜ ᱠᱟᱱᱟ᱾ ᱟᱨ ᱱᱩᱠᱩ ᱟᱲᱟᱝ ᱛᱮᱜᱮ ᱟᱲᱟᱝ ᱛᱮᱫ ᱫᱚ, ᱢᱟᱱᱮ ᱨᱟᱦᱟ ᱛᱮᱫ ᱫᱚ ᱨᱟᱠᱟᱵ ᱠᱟᱱᱟ᱾ ᱚᱱᱟ ᱠᱷᱟᱹᱛᱤᱨ ᱱᱩᱠᱩ ᱫᱚ ᱨᱟᱦᱟ ᱠᱚ ᱨᱟᱠᱟᱵᱟ ᱠᱷᱟᱹᱛᱤᱨ ᱱᱩᱠᱩ ᱫᱚ ᱨᱟᱦᱟ ᱟᱲᱟᱝ ᱵᱚ ᱢᱮᱛᱟ ᱠᱚ ᱠᱟᱱᱟ᱾ ᱟᱨ ᱱᱩᱠᱩ ᱵᱮᱜᱚᱨ ᱟᱲᱟᱝ ᱜᱮ, ᱨᱟᱦᱟ ᱛᱮᱫ ᱜᱮ ᱵᱟᱭ ᱨᱟᱠᱟᱵᱼᱟ᱾ ᱚᱱᱟ ᱠᱷᱟᱹᱛᱤᱨ ᱥᱮᱨᱮᱧ ᱪᱮ ᱦᱩᱭᱮᱱ, ᱨᱚᱲ ᱠᱚᱨᱮ ᱦᱚᱸ ᱱᱩᱠᱩ ᱛᱮᱜᱮ ᱵᱚᱱ ᱨᱟᱠᱟᱵᱟ᱾ ᱚᱱᱟ ᱠᱷᱟᱹᱛᱤᱨ ᱱᱩᱠᱩ ᱫᱚ ᱪᱤᱞᱤ ᱵᱚᱱ ᱢᱮᱛᱟ ᱠᱚ ᱠᱟᱱᱟ? ᱨᱟᱦᱟ ᱟᱲᱟᱝ᱾ ᱛᱟᱨᱯᱚᱨᱮ ᱚᱱᱠᱟ ᱜᱮ ᱠᱮᱪᱮᱫ ᱟᱲᱟᱝ᱾ ᱠᱮᱪᱮᱫ ᱟᱲᱟᱝ ᱫᱚ ᱯᱩᱱ ᱛᱷᱚᱠ ᱨᱮ ᱦᱟᱹᱴᱤᱧ ᱟᱠᱟᱱᱟ, ᱚᱱᱟ ᱢᱟᱯᱮ ᱵᱟᱰᱟᱭ ᱠᱮᱜᱼᱟ᱾ ᱱᱩᱠᱩ ᱫᱚ ᱪᱤᱞᱤ ᱠᱟᱱᱟ ᱠᱚ? ᱯᱟᱨᱦᱟᱲ ᱠᱮᱪᱮᱫ ᱟᱲᱟᱝ᱾ ᱪᱮᱫ ᱞᱟᱹᱜᱤᱫ ᱱᱩᱠᱩ ᱫᱚᱠᱚ ᱯᱟᱨᱦᱟᱲ ᱠᱮᱪᱮᱫ ᱟᱲᱟᱝ? ᱚᱛ, ᱟᱠ, ᱤᱥ, ᱩᱪ, ᱮᱯ, ᱚᱴ᱾ ᱟᱯᱮ ᱡᱟᱦᱟᱸ ᱛᱤᱱ ᱨᱮᱯᱮ ᱨᱚᱲ ᱠᱟᱱᱟ, ᱵᱟᱠᱷᱟᱱ ᱨᱚᱲ ᱵᱤᱰᱟᱹᱣ ᱢᱟ ᱢᱚᱪᱟ ᱢᱚᱪᱟᱛᱮ, ᱨᱚᱲ ᱡᱚᱠᱷᱟᱜ ᱱᱩᱠᱩ ᱫᱚ ᱯᱟᱨᱦᱟᱲ ᱚᱰᱚᱠᱚᱜ ᱠᱟᱱᱟ ᱠᱚ᱾ ᱱᱩᱠᱩ ᱫᱚ ᱨᱚᱲ ᱡᱚᱦᱚᱜ ᱢᱚᱪᱟ ᱨᱮ ᱵᱟᱠᱚ ᱛᱟᱹᱯᱩᱜᱚᱜ ᱠᱟᱱᱟ, ᱚᱱᱟ ᱠᱷᱟᱹᱛᱤᱨ ᱱᱩᱠᱩ ᱫᱚ ᱯᱟᱨᱦᱟᱲ ᱞᱮᱠᱟ ᱠᱚ ᱚᱰᱚᱠᱚᱜ ᱠᱟᱱᱟ, ᱯᱟᱨᱦᱟᱲ ᱚᱰᱚᱠᱚᱜ ᱠᱟᱱᱟ ᱠᱚ᱾ ᱚᱱᱟ ᱠᱷᱟᱹᱛᱤᱨ ᱯᱟᱨᱦᱟᱲ ᱠᱮᱪᱮᱫ ᱟᱲᱟᱝ ᱵᱚᱱ ᱢᱮᱛᱟ ᱠᱚ ᱠᱟᱱᱟ᱾ ᱚᱱᱟ ᱯᱚᱨᱮ ᱫᱚᱵᱚᱱ ᱧᱮᱞᱟ ᱪᱮᱫ? ᱛᱟᱹᱯᱩᱜ ᱠᱮᱪᱮᱫ ᱟᱲᱟᱝ᱾ ᱱᱚᱰᱮ ᱫᱚ ᱢᱤᱫᱴᱤᱡ ᱪᱮᱫ ᱧᱮᱞ ᱦᱩᱭᱩᱜᱼᱟ? ᱛᱟᱹᱯᱩᱜ ᱠᱮᱪᱮᱫ ᱟᱲᱟᱝ ᱨᱮ ᱱᱚᱰᱮ ᱵᱟᱰᱟᱭ ᱫᱚᱨᱠᱟᱨ ᱪᱮ ᱱᱩᱠᱩ ᱫᱚ ᱚᱜ, ᱟᱡ, ᱤᱦ, ᱩᱫ, ᱮᱲ, ᱚᱵ᱾ ᱱᱩᱠᱩ ᱡᱟᱦᱟᱸ ᱛᱤᱱᱟᱹᱜ ᱜᱮᱵᱚᱱ ᱧᱮᱞᱮᱫ ᱠᱚᱣᱟ ᱛᱟᱹᱯᱩᱜ ᱠᱮᱪᱮᱫ ᱟᱲᱟᱝ, ᱚᱸᱰᱮ ᱠᱷᱚᱱᱟᱜ ᱯᱩᱱᱭᱟᱹ, ᱯᱩᱱᱭᱟᱹ ᱫᱚ ᱱᱩᱠᱩ ᱫᱚ ᱛᱟᱹᱯᱩᱜᱚᱜ ᱠᱟᱱᱟ ᱠᱚ ᱢᱚᱪᱟ ᱨᱮᱜᱮ, ᱟᱨ ᱵᱟᱨᱭᱟ ᱱᱚᱰᱮ ᱦᱮᱱᱟᱜ ᱠᱤᱱᱟ, ᱱᱩᱠᱩ ᱯᱩᱱᱭᱟᱹ ᱫᱚᱠᱚ ᱦᱩᱭᱩᱜ ᱠᱟᱱᱟ ᱚᱜ, ᱟᱡ, ᱛᱟᱨᱯᱚᱨᱮ ᱩᱫ ᱟᱨ ᱚᱵ᱾ ᱱᱩᱠᱩ ᱫᱚ ᱢᱚᱪᱟ ᱨᱮᱜᱮ ᱠᱚ ᱛᱟᱹᱯᱩᱜᱚᱜ ᱠᱟᱱᱟ᱾ ᱟᱨ ᱵᱟᱨᱭᱟ, ᱩᱱᱠᱤᱱ ᱫᱚ ᱤᱦ ᱟᱨ ᱮᱰ᱾ ᱱᱩᱠᱤᱱ ᱵᱟᱨᱭᱟ, ᱱᱩᱠᱤᱱ ᱫᱚᱠᱤᱱ ᱯᱟᱨᱦᱟᱲ ᱴᱷᱤᱠ ᱟᱠᱟᱱᱟ᱾ ᱟᱫᱚ ᱱᱩᱠᱤᱱ ᱦᱚᱸ ᱛᱟᱹᱯᱩᱜ ᱠᱮᱪᱮᱫ ᱟᱲᱟᱝ ᱛᱮᱜᱮ ᱠᱤᱱ ᱪᱟᱞᱟᱜ ᱠᱟᱱᱟ᱾ ᱱᱩᱠᱤᱱ ᱫᱚ ᱵᱟᱨᱭᱟ ᱫᱚᱠᱤᱱ ᱯᱟᱨᱦᱟᱲ ᱴᱷᱤᱠ ᱟᱠᱟᱱᱟ᱾ ᱚᱱᱟ ᱫᱚ ᱚᱱᱟ ᱯᱚᱨᱮ ᱱᱚᱰᱮᱧ ᱚᱞ ᱟᱠᱟᱫ ᱜᱮᱭᱟ᱾ ᱱᱚᱰᱮ ᱚᱞ ᱟᱠᱟᱱᱟ ᱤᱦ ᱟᱨ ᱮᱰ ᱫᱚ ᱛᱟᱹᱯᱩᱜ ᱠᱮᱪᱮᱫ ᱟᱲᱟᱝ ᱜᱮ, ᱢᱮᱱᱠᱷᱟᱱ ᱟᱵᱚ ᱨᱚᱲ ᱡᱚᱦᱚᱜ ᱵᱟᱵᱚ ᱛᱟᱹᱯᱩᱜ ᱚᱪᱚᱭᱮᱫᱟ, ᱯᱟᱨᱦᱟᱲ ᱟᱲᱟᱝ ᱛᱮᱵᱚ ᱨᱚᱲ ᱮᱫᱟ᱾ ᱯᱟᱨᱦᱟᱲ ᱟᱲᱟᱝ, ᱱᱩᱠᱤᱱ ᱫᱚᱠᱤᱱ ᱯᱟᱨᱦᱟᱲᱚᱜ ᱠᱟᱱᱟ, ᱚᱱᱟ ᱠᱷᱟᱹᱛᱤᱨ ᱱᱩᱠᱤᱱ ᱫᱚ ᱛᱟᱹᱯᱩᱜ ᱠᱮᱪᱮᱫ ᱟᱲᱟᱝ ᱫᱚ ᱛᱮᱜᱮ ᱠᱤᱱ ᱪᱟᱞᱟᱜ ᱠᱟᱱᱟ, ᱢᱮᱱᱠᱷᱟᱱ ᱱᱩᱠᱤᱱ ᱫᱚᱠᱤᱱ ᱯᱟᱨᱦᱟᱲ ᱴᱷᱤᱠ ᱟᱠᱟᱱᱟ᱾ ᱚᱱᱟ ᱠᱷᱟᱹᱛᱤᱨ ᱱᱩᱠᱤᱱ ᱨᱮᱫᱚ ᱚᱦᱚᱫ ᱱᱩᱠᱤᱱ ᱨᱮᱫᱚ ᱵᱟᱭ ᱞᱟᱜᱟᱜᱼᱟ᱾ ᱟᱨ ᱱᱩᱠᱩ ᱡᱟᱦᱟᱸ ᱛᱤᱱᱟᱹᱜ ᱜᱮᱠᱚ ᱛᱟᱹᱯᱩᱜ ᱮᱱᱟ, ᱚᱜ, ᱟᱡ, ᱩᱫ, ᱚᱵ, ᱱᱩᱠᱩ ᱡᱟᱦᱟᱸ ᱛᱤᱱᱟᱹᱜ ᱜᱮ ᱯᱩᱱᱭᱟᱹ ᱠᱚ ᱱᱩᱠᱩ ᱠᱚ ᱛᱟᱹᱯᱩᱜ ᱮᱱᱟ, ᱱᱩᱠᱩ ᱨᱮᱫᱚ ᱚᱦᱚᱫ ᱞᱟᱜᱟᱜᱼᱟ ᱟᱨ ᱱᱩᱠᱤᱱ ᱵᱟᱨᱭᱟ ᱨᱮᱫᱚ ᱚᱦᱚᱫ ᱵᱟᱹᱠᱤᱱ ᱞᱟᱜᱟᱜᱼᱟ᱾ ᱱᱩᱠᱤᱱ ᱫᱚᱠᱤᱱ ᱯᱟᱨᱦᱟᱲ ᱴᱷᱤᱠ ᱟᱠᱟᱱᱟ᱾ ᱵᱟᱠᱷᱟᱱ ᱟᱵᱚ ᱵᱩᱦᱤ ᱠᱚ ᱧᱮᱞ ᱢᱟ ᱟᱨ ᱵᱟᱝ ᱡᱟᱦᱟᱸ ᱠᱚᱨᱮ ᱧᱮᱞ ᱢᱟ, ᱨᱚᱱᱚᱲ ᱨᱮᱯᱮ ᱧᱮᱞ ᱠᱷᱟᱱ ᱫᱚ ᱱᱩᱠᱤᱱ ᱨᱮᱫᱚ ᱚᱦᱚᱫ ᱫᱚ ᱵᱟᱭ ᱞᱟᱜᱟᱜᱼᱟ᱾ ᱩᱱᱠᱩ ᱵᱮᱜᱚᱨ ᱮᱴᱟᱜ ᱠᱚ ᱡᱟᱦᱟᱸ ᱛᱤᱱᱟᱹᱜ ᱯᱩᱱᱭᱟᱹ ᱠᱚ ᱥᱟᱨᱮᱡ ᱮᱱᱟ, ᱩᱱᱠᱩ ᱨᱮᱜᱮ ᱞᱟᱜᱟᱜᱼᱟ᱾ ᱟᱫᱚ ᱱᱩᱠᱤᱱ ᱦᱚᱸ ᱛᱟᱹᱯᱩᱜ ᱠᱮᱪᱮᱫ ᱟᱲᱟᱝ ᱞᱮᱠᱟ ᱛᱮᱠᱤᱱ ᱪᱟᱞᱟᱜ ᱠᱟᱱᱟ᱾ ᱚᱱᱟ ᱠᱷᱟᱹᱛᱤᱨ ᱱᱩᱠᱩ ᱫᱚ ᱛᱟᱹᱯᱩᱜ ᱠᱮᱪᱮᱫ ᱟᱲᱟᱝ, ᱢᱟᱱᱮ ᱱᱩᱠᱩ ᱫᱚ ᱛᱟᱹᱯᱩᱜᱚᱜ ᱠᱟᱱᱟ ᱪᱮ ᱠᱚ, ᱢᱟᱱᱮ ᱨᱚᱲ ᱡᱚᱦᱚᱜ ᱱᱟᱹᱨᱲᱤ ᱨᱮᱠᱚ ᱛᱟᱹᱯᱩᱜᱚᱜ ᱠᱟᱱᱟ᱾ ᱚᱱᱟ ᱠᱷᱟᱹᱛᱤᱨ ᱱᱩᱠᱩ ᱫᱚ ᱛᱟᱹᱯᱩᱜ ᱠᱮᱪᱮᱫ ᱟᱲᱟᱝ ᱛᱮᱜᱮ ᱠᱚ ᱥᱮᱱᱚᱜ ᱠᱟᱱᱟ᱾ ᱛᱟᱨᱯᱚᱨᱮ ᱚᱱᱟ ᱯᱚᱨᱮ ᱫᱚ ᱪᱮᱫ ᱵᱚᱱ ᱧᱮᱞᱟ? ᱨᱟᱲᱟᱝ ᱠᱮᱪᱮᱫ ᱟᱲᱟᱝ᱾ ᱱᱩᱠᱩ ᱫᱚ ᱪᱮᱫ ᱞᱟᱹᱜᱤᱫ ᱨᱟᱲᱟᱝ ᱠᱮᱪᱮᱫ ᱟᱲᱟᱝ ᱵᱚᱱ ᱢᱮᱛᱟ ᱠᱚ ᱠᱟᱱᱟ? ᱯᱟᱲᱦᱟᱣ ᱵᱤᱰᱟᱹᱣ ᱵᱚᱱ᱾ ᱚᱝ, ᱟᱢ, ᱤᱱ, ᱩᱸ, ᱮᱱ, ᱚᱝ᱾ ᱱᱩᱠᱩ ᱡᱟᱦᱟᱸ ᱡᱚᱠᱷᱟᱜ ᱵᱚᱱ ᱨᱚᱲ ᱠᱟᱱᱟ ᱟᱨ ᱵᱟᱝ ᱱᱚᱝᱠᱟ ᱵᱚᱱ ᱟᱹᱲᱮᱫ ᱠᱚ ᱡᱚᱦᱚᱜ, ᱱᱩᱠᱩ ᱪᱮᱫ ᱢᱚᱪᱟ ᱨᱮᱭᱟᱜ ᱦᱚᱭ ᱚᱠᱟᱨᱮ ᱵᱟᱡᱟᱜ ᱠᱟᱱᱟ? ᱢᱩ ᱨᱮ ᱛᱟᱨᱠᱚᱜᱼᱟ᱾ ᱢᱚᱪᱟ ᱨᱮᱭᱟᱜ ᱦᱚᱭ ᱢᱩ ᱨᱮ ᱛᱟᱨᱠᱚᱜ ᱠᱟᱱᱟ᱾ ᱵᱟᱠᱷᱟᱱ ᱧᱮᱞ ᱵᱤᱰᱟᱹᱣ ᱢᱟ, ᱟᱯᱮ ᱧᱮᱞ ᱵᱤᱰᱟᱹᱣ ᱯᱮ᱾ ᱚᱝ, ᱟᱢ, ᱤᱧ, ᱩᱸ, ᱮᱱ, ᱚᱝ᱾ ᱚᱱᱮ ᱵᱟᱝ ᱠᱚ, ᱢᱚᱪᱟ ᱨᱮᱭᱟᱜ ᱦᱚᱭ ᱢᱩ ᱨᱮ ᱛᱟᱨᱠᱚᱜ ᱠᱟᱱᱟ᱾ ᱚᱱᱟᱛᱮ ᱱᱩᱠᱩ ᱫᱚ ᱯᱟᱨᱦᱟᱲ ᱴᱷᱤᱠ ᱟᱠᱟᱱᱟ ᱠᱚ, ᱯᱟᱨᱦᱟᱲ ᱜᱮᱭᱟ ᱠᱚ ᱱᱩᱠᱩ ᱫᱚ᱾ ᱚᱱᱟᱛᱮ ᱱᱩᱠᱩ ᱫᱚ ᱨᱟᱲᱟᱝ ᱠᱮᱪᱮᱫ ᱟᱲᱟᱝ ᱚᱞ ᱵᱚ ᱢᱮᱛᱟ ᱠᱚ ᱠᱟᱱᱟ᱾ ᱛᱟᱨᱯᱚᱨᱮ ᱚᱱᱟ ᱯᱚᱨᱮ ᱪᱮᱫ ᱵᱚᱱ ᱧᱮᱞᱟ? ᱡᱮᱛᱞᱮᱫ ᱠᱮᱪᱮᱫ ᱟᱲᱟᱝ ᱵᱚᱱ ᱧᱮᱞᱟ᱾ ᱡᱮᱛᱞᱮᱫ ᱠᱮᱪᱮᱫ ᱟᱲᱟᱝ ᱫᱚ ᱪᱮᱫ ᱞᱟᱹᱜᱤᱫ ᱵᱚᱱ ᱢᱮᱛᱟ ᱠᱚᱣᱟ? ᱯᱨᱚᱛᱷᱚᱢ ᱟᱵᱚ ᱱᱩᱠᱩ ᱵᱚᱱ ᱯᱟᱲᱦᱟᱣ ᱞᱮᱜᱮ᱾ ᱚᱞ, ᱟᱹᱣ, ᱤᱨ, ᱩᱭ, ᱮᱲ, ᱚᱦ᱾ ᱱᱩᱠᱩ ᱯᱟᱲᱦᱟᱣ ᱵᱚᱱ ᱯᱟᱲᱦᱟᱣ ᱠᱮᱭᱟ ᱱᱚᱜᱼᱚᱭ ᱱᱚᱝᱠᱟ, ᱢᱮᱱᱠᱷᱟᱱ ᱪᱮᱫ ᱪᱤᱠᱟᱹᱜ ᱠᱟᱱᱟ ᱱᱚᱰᱮ? ᱱᱩᱠᱩ ᱫᱚ ᱪᱮᱫ ᱞᱟᱹᱜᱤᱫ ᱡᱮᱛᱞᱮᱫ ᱠᱮᱪᱮᱫ ᱟᱲᱟᱝ ᱵᱚᱱ ᱢᱮᱛᱟ ᱠᱚᱣᱟ? ᱱᱩᱠᱩ ᱫᱚ ᱨᱟᱲᱟᱝ, ᱱᱩᱠᱩ ᱨᱟᱲᱟᱝ, ᱱᱩᱠᱩ ᱵᱚᱱ ᱧᱮᱞᱮᱫ ᱠᱚᱣᱟ ᱨᱟᱲᱟᱝ ᱠᱮᱪᱮᱫ ᱟᱲᱟᱝ᱾ ᱱᱩᱠᱩ ᱱᱟᱦᱟᱜ ᱨᱟᱲᱟᱝ ᱠᱮᱪᱮᱫ ᱟᱲᱟᱝ ᱵᱷᱮᱜᱮᱫ, ᱢᱟᱱᱮ ᱱᱩᱠᱩ ᱵᱮᱜᱚᱨ ᱮᱴᱟᱜ ᱚᱞ ᱨᱮᱠᱚ ᱱᱩᱠᱩ ᱫᱚᱠᱚ ᱡᱮᱞᱮᱫ, ᱢᱟᱱᱮ ᱡᱮᱞᱮᱫ ᱫᱟᱲᱮᱭᱟᱜᱼᱟ᱾ ᱱᱩᱠᱩ ᱫᱚ ᱮᱴᱟᱜ ᱚᱞ, ᱱᱩᱠᱩ ᱨᱟᱲᱟᱝ ᱠᱮᱪᱮᱫ ᱟᱲᱟᱝ ᱵᱷᱮᱜᱮᱫ ᱢᱮᱱᱮᱜᱼᱟ᱾ ᱱᱩᱠᱩ ᱵᱷᱮᱜᱮᱫ ᱚᱝ, ᱟᱢ, ᱤᱧ, ᱩᱬ, ᱮᱱ, ᱳ, ᱱᱩᱠᱩ ᱵᱷᱮᱜᱮᱫ ᱮᱴᱟᱜ ᱚᱞ ᱠᱚᱨᱮ ᱠᱚ ᱡᱮᱞᱮᱫᱚᱜᱼᱟ ᱱᱩᱠᱩ ᱫᱚ᱾ ᱚᱱᱟ ᱠᱷᱟᱹᱛᱤᱨ ᱱᱩᱠᱩ ᱫᱚ ᱮᱴᱟᱜ ᱚᱞ ᱠᱚᱨᱮ ᱠᱚ ᱡᱮᱞᱮᱫ ᱫᱟᱲᱮᱭᱟᱜᱼᱟ᱾ ᱚᱱᱟ ᱠᱷᱟᱹᱛᱤᱨ ᱱᱩᱠᱩ ᱫᱚ ᱡᱮᱞᱮᱫᱚᱜᱼᱟ ᱠᱚ᱾ ᱚᱱᱟ ᱠᱷᱟᱹᱛᱤᱨ ᱡᱮᱞᱮᱫ ᱠᱷᱟᱹᱛᱤᱨ ᱡᱮᱛᱞᱮᱫ ᱠᱮᱪᱮᱫ ᱟᱲᱟᱝ ᱵᱚᱱ ᱢᱮᱛᱟ ᱠᱚ ᱠᱟᱱᱟ᱾ ᱚᱱᱟ ᱠᱷᱟᱹᱛᱤᱨ ᱜᱮ ᱡᱮᱛᱞᱮᱫ ᱠᱮᱪᱮᱫ ᱟᱲᱟᱝ᱾ ᱚᱠᱟ ᱞᱮᱠᱟ ᱠᱷᱟᱹᱞᱤ ᱠᱮᱪᱮᱫ ᱟᱲᱟᱝ ᱛᱮ ᱚᱠᱟ ᱞᱮᱠᱟ ᱟᱲᱟᱝᱚᱜ ᱠᱟᱱᱟ ᱟᱨ ᱠᱮᱪᱮᱫ ᱟᱲᱟᱝ ᱟᱨ ᱨᱟᱦᱟ ᱟᱲᱟᱝ ᱢᱮᱥᱟ ᱛᱮ ᱚᱠᱟ ᱞᱮᱠᱟ ᱟᱹᱲᱟᱹᱜ ᱠᱟᱱᱟ, ᱚᱱᱟ ᱵᱚᱱ ᱧᱮᱞ ᱞᱮᱜᱮ ᱱᱤᱛᱚᱜ ᱫᱚ᱾ ᱱᱚᱰᱮ ᱧᱮᱞ ᱢᱟ, ᱱᱩᱠᱩ ᱫᱚ ᱠᱷᱟᱹᱞᱤ ᱠᱮᱪᱮᱫ ᱟᱲᱟᱝ ᱥᱩᱢᱩᱝ᱾ ᱱᱩᱠᱩ ᱫᱚ ᱡᱚᱛᱚ ᱠᱮᱪᱮᱫ ᱟᱲᱟᱝ ᱛᱮᱵᱚᱱ ᱟᱹᱲᱟᱹ ᱵᱮᱱᱟᱣ ᱠᱟᱱᱟ᱾ ᱱᱩᱠᱩ ᱚᱠᱟ ᱞᱮᱠᱟ ᱤᱧ ᱟᱢ, ᱤᱧ ᱟᱢ, ᱱᱚᱣᱟ ᱢᱤᱫᱴᱤᱡ ᱟᱹᱲᱟᱹ ᱞᱮᱠᱟ ᱦᱚᱸ ᱵᱟᱭ ᱟᱸᱡᱚᱢᱚᱜ ᱠᱟᱱᱟ, ᱤᱧ ᱟᱢ᱾ ᱱᱚᱣᱟ ᱨᱟᱦᱟ ᱦᱚᱸ ᱵᱟᱭ ᱨᱟᱠᱟᱵ ᱠᱟᱱᱟ, ᱤᱧ ᱟᱢ᱾ ᱟᱠᱟᱞ ᱟᱡ, ᱟᱠᱟᱞ ᱟᱡ᱾ ᱱᱚᱰᱮ ᱧᱮᱞ ᱯᱮ ᱚᱠᱟ ᱞᱮᱠᱟ, ᱢᱟᱱᱮ ᱱᱚᱣᱟ ᱟᱹᱲᱟᱹ ᱵᱮᱱᱟᱜ ᱠᱟᱱᱟ ᱪᱮ ᱱᱚᱣᱟ ᱨᱟᱦᱟ ᱨᱟᱠᱟᱵ ᱠᱟᱱᱟ, ᱪᱮᱫ ᱨᱟᱠᱟᱵ ᱠᱟᱱᱟ? ᱪᱮᱫ ᱦᱚᱸ ᱵᱟᱭ ᱨᱟᱠᱟᱵ᱾ ᱩᱬᱩᱪ, ᱩᱬᱩᱪ ᱟᱢ, ᱩᱬᱩᱪ ᱟᱢ, ᱩᱬᱩᱪ ᱟᱢ, ᱩᱬᱩᱪ ᱟᱢ᱾ ᱪᱮᱫ ᱨᱟᱦᱟ ᱨᱟᱠᱟᱵ ᱠᱟᱱᱟ? ᱨᱟᱦᱟ ᱦᱚᱸ ᱪᱮᱫ ᱦᱚᱸ ᱵᱟᱭ ᱨᱟᱠᱟᱵ ᱠᱟᱱᱟ᱾ ᱚᱱᱟ ᱠᱷᱟᱹᱛᱤᱨ ᱠᱷᱟᱹᱞᱤ ᱢᱮᱱᱮᱫ, ᱚᱱᱟ ᱠᱷᱟᱹᱛᱤᱨ ᱠᱮᱪᱮᱫ ᱟᱲᱟᱝ ᱥᱩᱢᱩᱝ ᱛᱮᱫᱚ ᱨᱟᱦᱟ ᱫᱚ ᱵᱟᱭ ᱨᱟᱠᱟᱵᱼᱟ᱾ ᱚᱱᱟ ᱠᱷᱟᱹᱛᱤᱨ ᱨᱟᱦᱟ ᱟᱲᱟᱝ ᱢᱮᱱᱟᱜ ᱠᱚᱣᱟ᱾ ᱚᱱᱟ ᱠᱷᱟᱹᱛᱤᱨ ᱨᱟᱦᱟ ᱟᱲᱟᱝ ᱛᱮᱜᱮ ᱨᱟᱦᱟ ᱫᱚ ᱨᱟᱠᱟᱵᱼᱟ᱾ ᱠᱮᱪᱮᱫ ᱟᱲᱟᱝ ᱥᱩᱢᱩᱝ ᱛᱮᱫᱚ ᱚᱞ ᱦᱚᱸ ᱵᱟᱭ ᱜᱟᱱᱚᱜᱼᱟ, ᱪᱮ ᱨᱟᱦᱟ ᱛᱮᱫ ᱦᱚᱸ ᱵᱟᱭ ᱨᱟᱠᱟᱵᱼᱟ᱾ ᱚᱱᱟ ᱠᱷᱟᱹᱛᱤᱨ ᱨᱟᱦᱟ ᱟᱲᱟᱝ ᱫᱚ ᱫᱚᱨᱠᱟᱨ᱾ ᱟᱨ ᱵᱟᱠᱷᱟᱱ ᱱᱚᱰᱮ ᱧᱮᱞ ᱯᱮ, ᱱᱩᱠᱩ ᱫᱚ ᱠᱷᱟᱹᱞᱤ ᱨᱟᱦᱟ ᱟᱲᱟᱝ, ᱨᱟᱦᱟ ᱟᱲᱟᱝ, ᱠᱮᱪᱮᱫ ᱟᱲᱟᱝ ᱥᱟᱞᱟᱜ ᱨᱟᱦᱟ ᱟᱲᱟᱝ ᱜᱟᱵᱟᱱ ᱞᱮᱱᱠᱷᱟᱱ ᱚᱠᱟ ᱞᱮᱠᱟ ᱦᱩᱭᱩᱜ ᱠᱟᱱᱟ? ᱵᱟᱵᱟ ᱚᱠᱟ ᱞᱮᱠᱟ ᱚᱞ ᱟᱠᱟᱱᱟ? ᱵᱟᱵᱟ ᱪᱮᱫ ᱞᱮᱠᱟ ᱟᱸᱡᱚᱢᱚᱜ ᱠᱟᱱᱟ ᱱᱚᱰᱮ? ᱵᱟᱵᱟ, ᱱᱚᱰᱮ ᱵᱟᱵᱟ, ᱟ, ᱱᱩᱜᱼᱩ ᱱᱩᱭ, ᱟ ᱱᱚᱰᱮ ᱦᱮᱱᱟᱭᱟ, ᱟ ᱫᱚ ᱱᱩᱭ ᱫᱚ ᱨᱟᱦᱟ ᱟᱲᱟᱝ ᱠᱟᱱᱟ, ᱟᱨ ᱱᱩᱠᱤᱱ ᱵᱟᱨᱭᱟ ᱫᱚ ᱠᱮᱪᱮᱫ ᱟᱲᱟᱝ᱾ ᱮᱱᱠᱷᱟᱱ ᱨᱟᱦᱟ ᱟᱲᱟᱝ ᱟᱨ ᱠᱮᱪᱮᱫ ᱟᱲᱟᱝ ᱢᱮᱥᱟ ᱞᱮᱱᱠᱷᱟᱱ ᱪᱮᱫ ᱞᱮᱠᱟ ᱦᱩᱭᱩᱜ ᱠᱟᱱᱟ? ᱟᱲᱟᱝᱚᱜ ᱠᱟᱱᱟ ᱵᱟᱵᱟ, ᱱᱚᱰᱮ ᱨᱟᱦᱟ ᱨᱟᱠᱟᱵ ᱠᱟᱱᱟ ᱱᱚᱰᱮ᱾ ᱟᱭᱳ, ᱟᱭᱳ, ᱱᱚᱰᱮ ᱟ ᱟᱨ ᱳ, ᱟ ᱟᱨ ᱳ ᱫᱚ ᱱᱩᱠᱤᱱ ᱫᱚᱠᱤᱱ ᱨᱟᱦᱟ ᱟᱲᱟᱝ ᱠᱟᱱᱟ᱾ ᱚᱱᱠᱟᱜᱮ ᱚᱞ, ᱱᱚᱰᱮ ᱧᱮᱞ ᱯᱮ, ᱚ ᱫᱚᱭ ᱨᱟᱦᱟ ᱟᱲᱟᱝ ᱠᱟᱱᱟ ᱟᱨ ᱚᱞ ᱫᱚᱭ ᱠᱮᱪᱮᱫ ᱟᱲᱟᱝ ᱠᱟᱱᱟ᱾ ᱮᱱᱠᱷᱟᱱ ᱚᱞ ᱦᱩᱭᱱᱟ, ᱱᱚᱰᱮ ᱧᱮᱞ, ᱨᱟᱦᱟᱭ ᱨᱟᱠᱟᱵᱮᱜᱼᱟ᱾ ᱛᱟᱨᱯᱚᱨᱮ ᱯᱚᱛᱚᱵ, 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 ᱯᱚᱛᱚᱵ ᱨᱮᱦᱚᱸ ᱱᱩᱭ ᱫᱚ ᱮᱯᱷ, ᱱᱩᱭ ᱫᱚ ᱮᱯᱷ ᱠᱟᱱᱟ ᱟᱨ ᱱᱩᱭ ᱫᱚ ᱳ᱾ ᱮᱯᱷ ᱟᱨ ᱚᱛ ᱟᱨ ᱚᱵ, ᱱᱩᱠᱩ ᱫᱚᱠᱚ ᱠᱮᱪᱮᱫ ᱟᱲᱟᱝ ᱠᱟᱱᱟ ᱟᱨ ᱱᱩᱠᱩ ᱳ ᱫᱚᱭ, ᱱᱩᱭ ᱫᱚᱭ ᱨᱟᱦᱟ ᱟᱲᱟᱝ ᱠᱟᱱᱟ ᱱᱚᱰᱮ᱾ ᱛᱟᱨᱯᱚᱨᱮ ᱚᱱᱟ ᱯᱚᱨᱮ ᱯᱮ ᱧᱮᱞᱟ ᱫᱟᱫᱟ, ᱫᱟᱫᱟ, ᱱᱚᱰᱮ ᱦᱚᱸ ᱨᱟᱦᱟ ᱨᱟᱠᱟᱵ ᱠᱟᱱᱟ, ᱫᱟᱫᱟ᱾ ᱩᱫ ᱫᱚᱭ ᱠᱮᱪᱮᱫ ᱟᱲᱟᱝ ᱠᱟᱱᱟ ᱟᱨ ᱱᱩᱭ ᱩᱫ ᱫᱚᱠᱤᱱ ᱱᱚᱰᱮ ᱵᱟᱨᱭᱟ ᱩᱫ ᱦᱮᱱᱟᱜ ᱠᱤᱱᱟ, ᱩᱫ ᱫᱚ ᱠᱮᱪᱮᱫ ᱟᱲᱟᱝ ᱟᱨ ᱱᱩᱠᱩ ᱟ ᱫᱚ ᱨᱟᱦᱟ ᱟᱲᱟᱝ᱾ ᱛᱟᱨᱯᱚᱨᱮ ᱱᱚᱰᱮ ᱚᱱᱟ ᱯᱚᱨᱮ ᱟᱨ ᱢᱤᱫᱴᱤᱡ ᱵᱚᱱ ᱪᱮᱫ ᱵᱚᱱ ᱧᱮᱞᱟ, ᱱᱩᱠᱩ ᱡᱟᱦᱟᱸ ᱛᱤᱱᱟᱹᱜ ᱜᱮᱯᱮ ᱧᱮᱞ ᱠᱚᱣᱟ ᱛᱟᱹᱯᱩᱜ ᱠᱮᱪᱮᱫ ᱟᱲᱟᱝ, ᱱᱩᱠᱩ ᱨᱮᱫᱚ ᱢᱤᱢᱤᱫᱴᱟᱝ ᱟᱹᱲᱟᱹ ᱠᱚᱨᱮ ᱚᱱᱠᱟᱱ ᱟᱹᱲᱟᱹ ᱠᱚ ᱢᱮᱱᱟᱜᱼᱟ, ᱩᱱᱠᱩ ᱨᱮᱫᱚ ᱱᱩᱠᱩ ᱢᱟᱱᱮ ᱚ, ᱟᱡ, ᱩᱫ ᱟᱨ ᱚᱵ, ᱱᱩᱠᱩ ᱠᱚᱨᱮ ᱫᱚ ᱪᱮᱫ ᱞᱟᱜᱟᱜᱼᱟ? ᱱᱩᱠᱩ ᱠᱚᱨᱮ ᱫᱚ ᱚᱦᱚᱫ ᱞᱟᱜᱟᱜᱼᱟ᱾ ᱢᱤᱢᱤᱫᱴᱟᱝ ᱟᱹᱲᱟᱹ ᱠᱚ ᱢᱮᱱᱟᱜᱼᱟ, ᱩᱱᱠᱩ ᱠᱚᱨᱮ ᱫᱚ ᱚᱦᱚᱫ ᱮᱱᱟᱝ ᱜᱮ ᱚᱱᱟ ᱯᱩᱥᱴᱟᱹᱣ ᱥᱟᱺᱦᱤᱡ ᱟᱸᱡᱚᱢᱚᱜᱼᱟ, ᱟᱨ ᱵᱟᱠᱷᱟᱱ ᱫᱚ ᱵᱟᱭ ᱟᱸᱡᱚᱢᱚᱜᱼᱟ᱾ ᱚᱱᱟ ᱨᱮᱱᱟᱝ ᱱᱩᱠᱩ ᱫᱟᱹᱭᱠᱟᱹ ᱞᱮᱠᱟᱛᱮ ᱱᱩᱠᱩ ᱟᱹᱲᱟᱹ ᱦᱮᱱᱟᱜ ᱠᱚᱣᱟ, ᱱᱩᱠᱩ ᱟᱹᱲᱟᱹ ᱵᱚᱱ ᱧᱮᱞ ᱠᱚᱣᱟ, ᱟᱨ ᱡᱩᱫᱤ ᱚᱦᱚᱫ ᱵᱟᱭ ᱞᱟᱜᱟᱣ ᱞᱮᱱᱠᱷᱟᱱ ᱪᱮᱫ ᱞᱮᱠᱟ ᱟᱸᱡᱚᱢᱚᱜ ᱠᱟᱱᱟ, ᱟᱨ ᱚᱦᱚᱫ ᱞᱟᱜᱟᱣ ᱞᱮᱱᱠᱷᱟᱱ ᱪᱮᱫ ᱞᱮᱠᱟ ᱟᱸᱡᱚᱢᱚᱜ ᱠᱟᱱᱟ᱾ ᱱᱚᱰᱮ ᱡᱩᱫᱤ ᱵᱚᱱ ᱧᱮᱞᱟ, ᱩᱜᱽᱞᱤ, ᱩᱜᱽᱞᱤ ᱚᱞ ᱟᱠᱟᱱᱟ᱾ ᱡᱩᱫᱤ ᱚᱦᱚᱫ ᱱᱚᱰᱮ ᱵᱟᱵᱚᱱ ᱞᱟᱜᱟᱣᱟ, ᱮᱱᱠᱷᱟᱱ ᱪᱮᱫ ᱞᱮᱠᱟ ᱟᱸᱡᱚᱢᱚᱜᱼᱟ? ᱩᱜᱽᱞᱤ᱾ ᱩᱜᱽᱞᱤ ᱫᱚ ᱟᱵᱚᱣᱟᱜ ᱫᱚ ᱪᱮᱫ ᱦᱚᱸ ᱵᱟᱹᱪᱩᱜ ᱟᱹᱱᱤᱡ᱾ ᱩᱜᱽᱞᱤ, ᱩᱜᱽᱞᱤ ᱨᱮᱱᱟᱜ ᱫᱚ ᱢᱮᱱᱮᱛ ᱫᱚ ᱵᱟᱹᱪᱩᱜ ᱟᱹᱱᱤᱡ᱾ ᱟᱨ ᱩᱜᱽᱞᱤ ᱫᱚᱵᱚᱱ ᱴᱷᱤᱠᱟᱹ ᱫᱟᱲᱮᱭᱟᱜ ᱠᱟᱱᱟ, ᱩᱱᱠᱩ ᱥᱟᱨ ᱩᱜᱽᱞᱤ, ᱡᱟᱦᱟᱸ ᱪᱮ ᱚᱸᱰᱮ ᱥᱟᱨ ᱡᱚᱠᱷᱚᱱ ᱵᱚᱱ ᱛᱮᱭᱟᱨ, ᱥᱟᱨ ᱠᱚᱨᱮ ᱵᱚᱱ ᱛᱮᱭᱟᱨ ᱫᱚ ᱚᱱᱟ ᱩᱜᱽᱞᱤ᱾ ᱩᱜᱽᱞᱤ ᱡᱩᱫᱤ ᱚᱦᱚᱫ ᱡᱩᱫᱤ ᱱᱚᱰᱮ ᱵᱟᱭ ᱞᱟᱜᱟᱣ ᱠᱚᱜᱼᱟ ᱪᱮ, ᱱᱚᱰᱮ ᱫᱚ ᱱᱩᱜᱼᱩ ᱱᱩᱭ ᱧᱮᱞ, ᱚᱜ ᱨᱮ ᱞᱟᱜᱟᱣ ᱮᱱᱟ, ᱚᱜ, ᱚᱜ ᱨᱮ ᱚᱦᱚᱫ ᱮ ᱞᱟᱜᱟᱣ ᱮᱱᱟ, ᱮᱱᱠᱷᱟᱱ ᱫᱚ ᱩᱜᱽᱞᱤ ᱦᱩᱭᱱᱟ, ᱩᱜᱽᱞᱤ᱾ ᱟᱨ ᱡᱩᱫᱤ ᱚᱦᱚᱫ ᱵᱟᱵᱚᱱ ᱞᱟᱜᱟᱣᱮᱭᱟ ᱚᱜ ᱨᱮ, ᱮᱱᱠᱷᱟᱱ ᱫᱚ ᱪᱮᱫ? ᱩᱜᱽᱞᱤ᱾ ᱮᱱᱠᱷᱟᱱ ᱚᱠᱟ ᱞᱮᱠᱟ ᱟᱸᱡᱚᱢᱚᱜ ᱠᱟᱱᱟ? ᱱᱚᱣᱟ ᱫᱚ ᱵᱷᱩᱞ, ᱢᱟᱱᱮ ᱵᱷᱩᱞ ᱜᱮ ᱟᱸᱡᱚᱢᱚᱜ ᱠᱟᱱᱟ᱾ ᱚᱱᱟ ᱠᱷᱟᱹᱛᱤᱨ ᱱᱚᱣᱟ ᱫᱚ ᱵᱟᱭ ᱦᱩᱭᱩᱜᱼᱟ᱾ ᱱᱚᱰᱮ ᱚᱱᱟ ᱠᱷᱟᱹᱛᱤᱨ ᱱᱚᱰᱮᱧ ᱮᱢ ᱟᱠᱟᱫᱼᱟ, ᱱᱩᱠᱩ ᱫᱚ ᱯᱩᱨᱟᱹ ᱵᱷᱩᱞ ᱜᱮᱭᱟ᱾ ᱱᱩᱠᱩ ᱫᱚ ᱵᱷᱩᱞ ᱜᱮᱭᱟ᱾ ᱚᱱᱟ ᱫᱚ ᱢᱟᱱᱮ ᱱᱚᱣᱟ ᱫᱚ ᱵᱟᱲᱟᱭ ᱡᱚᱝ ᱞᱟᱹᱜᱤᱫ, ᱡᱩᱫᱤ ᱚᱦᱚᱫ ᱵᱟᱭ ᱞᱟᱜᱟᱜ ᱠᱷᱟᱱ ᱪᱮᱫ ᱞᱮᱠᱟ ᱟᱸᱡᱚᱢᱚᱜ ᱠᱟᱱᱟ᱾ ᱚᱱᱟ ᱯᱚᱨᱮ ᱵᱚᱱ ᱪᱮᱫ ᱵᱚᱱ ᱧᱮᱞᱟ? ᱠᱟᱨᱟᱡᱽ᱾ ᱡᱩᱫᱤ ᱚᱦᱚᱫ ᱵᱟᱵᱚᱱ ᱞᱟᱜᱟᱣᱟ ᱟᱡ ᱨᱮ, ᱮᱱᱠᱷᱟᱱ ᱪᱮᱫ ᱞᱮᱠᱟ ᱟᱸᱡᱚᱢᱚᱜᱼᱟ? ᱠᱟᱨᱟᱡᱽ, ᱠᱟᱨᱟᱡᱽ, ᱠᱟᱨᱟᱡᱽ ᱟᱸᱡᱚᱢᱚᱜ ᱠᱟᱱᱟ᱾ ᱚᱱᱟ ᱠᱷᱟᱹᱛᱤᱨ ᱠᱟᱨᱟᱡᱽ, ᱠᱟᱨᱟᱡᱽ ᱞᱟᱹᱜᱤᱫ ᱛᱮ ᱚᱦᱚᱫ ᱞᱟᱜᱟᱣ ᱮᱱᱟ᱾ ᱚᱱᱟ ᱠᱷᱟᱹᱛᱤᱨ ᱱᱚᱝᱠᱟᱱᱟᱜ ᱟᱹᱲᱟᱹ ᱠᱚ, ᱢᱤᱢᱤᱫᱴᱟᱝ ᱟᱹᱲᱟᱹ ᱠᱚ ᱢᱮᱱᱟᱜᱼᱟ, ᱚᱱᱟ ᱫᱚ ᱚᱦᱚᱫ᱾ ᱟᱵᱚ ᱵᱚᱱ ᱵᱟᱲᱟᱭ ᱜᱮᱭᱟ, ᱛᱟᱹᱯᱩ ᱪᱮᱫ ᱟᱲᱟᱝ ᱨᱮᱜᱮ ᱞᱟᱜᱟᱜᱼᱟ, ᱩᱱᱠᱩ ᱦᱚᱸ ᱯᱩᱱᱭᱟᱹ ᱨᱮᱜᱮ ᱞᱟᱜᱟᱜᱼᱟ᱾ ᱩᱱᱠᱩ ᱠᱚᱫᱚ ᱠᱚ ᱦᱩᱭᱩᱜ ᱠᱟᱱᱟ ᱚᱜ, ᱟᱡ, ᱩᱫ ᱟᱨ ᱚᱵ᱾ ᱱᱩᱠᱩ ᱨᱮᱜᱮ ᱚᱦᱚᱫ ᱫᱚ ᱞᱟᱜᱟᱜᱼᱟ᱾ ᱟᱨ ᱤᱦ ᱟᱨ ᱮᱲ ᱨᱮᱫᱚ, ᱱᱩᱠᱤᱱ ᱨᱮᱫᱚ ᱵᱟᱭ ᱞᱟᱜᱟᱜᱼᱟ᱾ ᱪᱮᱫᱟᱜ ᱪᱮ ᱱᱩᱠᱤᱱ ᱫᱚᱠᱤᱱ ᱯᱟᱨᱦᱟᱲ ᱴᱷᱤᱠᱟᱹ ᱠᱟᱱᱟ, ᱢᱮᱱᱠᱷᱟᱱ ᱛᱟᱹᱯᱩ ᱠᱮᱪᱮᱫ ᱟᱲᱟᱝ ᱛᱮᱜᱮ ᱠᱤᱱ ᱪᱟᱞᱟᱜ ᱠᱟᱱᱟ, ᱚᱱᱟ ᱠᱷᱟᱹᱛᱤᱨ ᱵᱟᱭ ᱞᱟᱜᱟᱜᱼᱟ᱾ ᱛᱟᱨᱯᱚᱨᱮ ᱚᱱᱟ ᱯᱚᱨᱮ ᱧᱮᱞᱟ ᱵᱟᱫᱲᱟ, ᱵᱟᱫᱲᱟ᱾ ᱱᱚᱰᱮ ᱩᱫ, ᱱᱩᱭ ᱩᱫ ᱨᱮ ᱚᱦᱚᱫ ᱮ ᱞᱟᱜᱟᱣ ᱮᱱᱟ᱾ ᱚᱦᱚᱫ ᱮ ᱞᱟᱜᱟᱣ ᱮᱱ ᱠᱷᱟᱱ ᱪᱮᱫ ᱞᱮᱠᱟ ᱟᱸᱡᱚᱢᱚᱜ ᱠᱟᱱᱟ? ᱵᱟᱫᱲᱟ, ᱵᱟᱫᱲᱟ᱾ ᱡᱩᱫᱤ ᱚᱦᱚᱫ ᱵᱟᱵᱚᱱ ᱞᱟᱜᱟᱣᱟ, ᱮᱱᱠᱷᱟᱱ ᱪᱮᱫ ᱞᱮᱠᱟ? ᱵᱟᱫᱞᱟ, ᱵᱟᱫᱲᱟ, ᱵᱟᱫᱲᱟ, ᱵᱟᱫᱲᱟ᱾ ᱚᱠᱟ ᱞᱮᱠᱟ ᱟᱸᱡᱚᱢᱚᱜ ᱠᱟᱱᱟ? ᱵᱟᱫᱲᱟ᱾ ᱮᱱᱠᱷᱟᱱ ᱫᱚ ᱵᱟᱫᱲᱟ ᱫᱚ ᱪᱮᱫ ᱦᱮᱱᱟᱜᱼᱟ? ᱪᱮᱫ ᱦᱚᱸ ᱵᱟᱝᱟ᱾ ᱟᱵᱚ ᱫᱚ ᱪᱮᱫ ᱵᱚᱱ ᱨᱚᱲᱟ? ᱵᱟᱫᱲᱟ᱾ ᱟᱨ ᱵᱟᱫᱲᱟ ᱫᱚ ᱵᱟᱵᱚᱱ ᱨᱚᱲᱟ, ᱚᱱᱟ ᱠᱷᱟᱹᱛᱤᱨ ᱱᱚᱣᱟ ᱫᱚ ᱵᱷᱩᱞ ᱜᱮᱭᱟ᱾ ᱚᱱᱟ ᱠᱷᱟᱹᱛᱤᱨ ᱱᱩᱠᱩ ᱫᱚ ᱵᱷᱩᱞ ᱜᱮᱭᱟ ᱠᱚ᱾ ᱮᱱᱠᱷᱟᱱ ᱫᱚ ᱚᱦᱚᱫ ᱞᱟᱜᱟᱣ ᱞᱮᱱᱠᱷᱟᱱ ᱵᱟᱫᱲᱟ ᱞᱟᱜᱟᱜᱼᱟ, ᱵᱟᱫᱲᱟ ᱱᱚᱜᱼᱚᱭ ᱱᱚᱝᱠᱟ ᱟᱸᱡᱚᱢᱚᱜᱼᱟ, ᱚᱱᱟ ᱠᱷᱟᱹᱛᱤᱨ ᱚᱦᱚᱫ ᱵᱚᱱ ᱞᱟᱜᱟᱣᱟ᱾ ᱛᱟᱨᱯᱚᱨᱮ ᱠᱩᱢᱵᱽᱲᱩ, ᱟᱵᱚ ᱵᱚᱱ ᱨᱚᱲᱟ ᱪᱮᱫ? ᱠᱩᱢᱵᱽᱲᱩ᱾ ᱡᱩᱫᱤ ᱚᱵ ᱨᱮ ᱡᱩᱫᱤ ᱟᱵᱚ ᱚᱦᱚᱫ ᱵᱟᱵᱚᱱ ᱞᱟᱜᱟᱣᱟ, ᱮᱱᱠᱷᱟᱱ ᱫᱚ ᱪᱮᱫ ᱞᱮᱠᱟ ᱟᱸᱡᱚᱢᱚᱜᱼᱟ? ᱠᱩᱵᱽᱲᱩ, ᱠᱩᱵᱽᱲᱩ, ᱨᱚᱲ ᱦᱚᱸ ᱵᱟᱭ ᱜᱟᱱᱚᱜ ᱠᱟᱱᱟ᱾ ᱠᱩᱵᱽᱲᱩ, ᱱᱚᱜᱼᱚᱭ ᱱᱚᱝᱠᱟ ᱟᱸᱡᱚᱢᱚᱜᱼᱟ, ᱠᱩᱵᱽᱲᱩ, ᱠᱩᱵᱽᱲᱩ᱾ ᱠᱩᱵᱽᱲᱩ ᱫᱚ ᱪᱮᱫ ᱵᱚᱱ ᱢᱮᱱᱟ? ᱠᱩᱵᱽᱲᱩ ᱢᱟ ᱵᱟᱭ ᱵᱩᱡᱷᱟᱹᱜ ᱠᱟᱱᱟ ᱪᱮᱫ ᱦᱚᱸ᱾ ᱚᱱᱟ ᱠᱷᱟᱹᱛᱤᱨ ᱚᱦᱚᱫ ᱮ ᱞᱟᱜᱟᱣ ᱞᱮᱱᱠᱷᱟᱱ ᱪᱮᱫ ᱞᱮᱠᱟ ᱯᱟᱨᱦᱟᱲ ᱮᱱᱟ? ᱠᱩᱢᱵᱽᱲᱩ᱾ ᱱᱚᱣᱟ ᱫᱚ ᱠᱩᱵᱽᱲᱩ, ᱱᱚᱣᱟ ᱫᱚ ᱛᱟᱹᱯᱩᱜᱚᱜ ᱠᱟᱱ ᱜᱮᱭᱟ᱾ ᱚᱱᱟ ᱛᱟᱹᱯᱩᱜ ᱠᱚ ᱯᱟᱨᱦᱟᱲ ᱠᱚ ᱞᱟᱹᱜᱤᱫ ᱛᱮ ᱟᱵᱚ ᱚᱦᱚᱫ ᱢᱤᱫᱴᱤᱡ ᱵᱚᱱ ᱞᱟᱜᱟᱣᱮᱜᱼᱟ᱾ ᱢᱤᱢᱤᱫᱴᱟᱝ ᱟᱹᱲᱟᱹ ᱠᱚ ᱢᱮᱱᱟᱜ ᱠᱚᱣᱟ, ᱚᱱᱟ ᱠᱷᱟᱹᱛᱤᱨ ᱚᱦᱚᱫ ᱵᱚᱱ ᱞᱟᱜᱟᱣ ᱞᱮᱠᱷᱟᱱ ᱟᱵᱚ ᱯᱩᱨᱟᱹ ᱯᱟᱨᱦᱟᱲᱚᱜ ᱠᱟᱱᱟ᱾ ᱠᱩᱢᱵᱽᱲᱩ, ᱛᱟᱹᱯᱩᱜ ᱜᱮ ᱵᱟᱭ ᱛᱟᱹᱯᱩᱜᱚᱜ ᱠᱟᱱᱟ᱾ ᱵᱟᱠᱷᱟᱱ ᱨᱚᱲ ᱵᱤᱰᱟᱹᱣ ᱯᱮ, ᱠᱩᱢᱵᱽᱲᱩ᱾ ᱛᱟᱨᱯᱚᱨᱮ ᱵᱟᱫᱲᱟ, ᱵᱟᱫᱲᱟ ᱨᱚᱲ ᱡᱚᱠᱷᱚᱱ ᱛᱟᱹᱯᱩᱜᱚᱜ ᱠᱟᱱᱟ᱾ ᱪᱮᱫᱟᱜ ᱵᱟᱭ ᱛᱟᱹᱯᱩᱜᱚᱜ ᱠᱟᱱᱟ? ᱡᱮᱦᱮᱛᱩ ᱟᱵᱚ ᱚᱦᱚᱫ ᱵᱚᱱ ᱞᱟᱜᱟᱣ ᱟᱠᱟᱫᱼᱟ᱾ ᱚᱱᱠᱟᱜᱮ ᱠᱟᱨᱟᱡᱽ, ᱠᱟᱨᱟᱡᱽ ᱨᱮ ᱛᱟᱹᱯᱩᱜᱚᱜ ᱠᱟᱱᱟ, ᱵᱟᱭ ᱛᱟᱹᱯᱩᱜᱚᱜ ᱠᱟᱱᱟ, ᱡᱮᱦᱮᱛᱩ ᱟᱵᱚ ᱚᱦᱚᱫ ᱵᱚᱱ ᱞᱟᱜᱟᱣ ᱟᱠᱟᱫᱼᱟ, ᱟᱡ ᱨᱮ ᱚᱦᱚᱫ ᱵᱚᱱ ᱞᱟᱜᱟᱣ ᱟᱠᱟᱫᱼᱟ, ᱚᱱᱟ ᱠᱷᱟᱹᱛᱤᱨ ᱱᱚᱣᱟ ᱫᱚ ᱯᱟᱨᱦᱟᱲ ᱮᱱᱟ᱾ ᱚᱱᱠᱟᱜᱮ ᱩᱜᱽᱞᱤ, ᱩᱜᱽᱞᱤ, ᱚᱜ ᱨᱮ ᱚᱦᱚᱫ ᱵᱚᱱ ᱞᱟᱜᱟᱣ ᱠᱮᱜᱼᱟ, ᱚᱱᱟ ᱠᱷᱟᱹᱛᱤᱨ ᱩᱜᱽᱞᱤ ᱦᱩᱭᱱᱟ᱾ ᱩᱜᱽᱞᱤ ᱱᱤᱛᱚᱜ ᱫᱚ ᱡᱟᱦᱟᱸ ᱛᱟᱹᱯᱩᱜ ᱫᱚ ᱛᱟᱦᱮᱸ ᱞᱮᱱᱟ ᱪᱮ, ᱱᱚᱰᱮ ᱫᱚ ᱱᱩᱠᱩ ᱨᱮᱫᱚ ᱡᱟᱦᱟᱸ ᱛᱤᱱᱟᱹᱜ ᱜᱮ ᱛᱟᱹᱯᱩᱜᱚᱜ ᱠᱟᱱᱟ, ᱨᱚᱲ ᱡᱚᱠᱷᱚᱱ ᱛᱟᱹᱯᱩᱜᱚᱜ ᱠᱟᱱᱟ, ᱩᱱᱠᱩ ᱠᱚ ᱯᱟᱨᱦᱟᱲᱚᱜ ᱞᱟᱹᱜᱤᱫ ᱟᱨ ᱱᱚᱝᱠᱟᱱᱟᱜ ᱟᱹᱲᱟᱹ ᱠᱚᱦᱚᱸ ᱵᱟᱹᱪᱩᱜ ᱟᱹᱱᱤᱡ᱾ ᱩᱱᱠᱩ ᱠᱚ ᱯᱟᱨᱦᱟᱲᱚᱜ ᱞᱟᱹᱜᱤᱫ ᱚᱦᱚᱫ ᱫᱚ ᱞᱟᱜᱟᱣ ᱮᱱᱟ᱾ ᱱᱚᱜᱼᱚᱭ ᱱᱚᱣᱟ ᱠᱚ ᱚᱱᱟ ᱨᱮᱱᱟᱜ ᱢᱮᱱᱮᱛ ᱠᱚᱫᱚ ᱱᱚᱜᱼᱚᱭ ᱱᱚᱝᱠᱟ ᱢᱮᱱᱟᱜᱼᱟ᱾ ᱱᱚᱜᱼᱚᱭ ᱱᱚᱣᱟ ᱠᱚ ᱪᱮᱫ ᱢᱟ ᱵᱮᱥ ᱴᱷᱤᱠ ᱚᱠᱟ ᱡᱟᱭᱜᱟ ᱠᱚᱨᱮ ᱞᱟᱜᱟᱜ ᱠᱟᱱᱟ᱾ ᱱᱚᱣᱟ ᱫᱚ ᱚᱱᱠᱟ ᱫᱚ ᱫᱤᱱᱟᱹᱢ ᱜᱮ ᱡᱩᱫᱤ ᱟᱵᱚ ᱵᱚᱱ ᱵᱩᱦᱤ ᱠᱚᱵᱚᱱ ᱯᱟᱲᱦᱟᱣᱟ, ᱟᱨ ᱵᱟᱝ ᱱᱚᱜᱼᱚᱭ ᱱᱚᱝᱠᱟ ᱤᱭᱩᱴᱩᱵᱽ ᱠᱚᱨᱮ, ᱟᱨ ᱵᱟᱝ ᱦᱟᱹᱱᱤ ᱱᱟᱹᱭ ᱦᱟᱱᱟ ᱱᱟᱣᱟ ᱟᱥᱲᱟ ᱠᱚᱨᱮ ᱵᱚᱱ ᱪᱟᱞᱟᱜᱼᱟ᱾ ᱚᱱᱟ ᱠᱷᱟᱹᱛᱤᱨ ᱢᱟᱱᱮ ᱵᱤᱱᱟᱹ ᱜᱩᱨᱩ ᱫᱤᱥᱚᱢ ᱵᱤᱨᱫᱟᱹ ᱫᱚ ᱵᱟᱭ ᱜᱟᱱᱚᱜᱼᱟ᱾ ᱪᱮᱫᱟᱜ ᱪᱮ ᱟᱵᱚ ᱡᱩᱫᱤ ᱵᱚᱱ ᱢᱮᱱᱟ ᱵᱩᱦᱤ ᱨᱮᱜᱮ ᱯᱟᱲᱦᱟᱣ ᱠᱟᱛᱮᱫ ᱵᱚᱱ ᱪᱮᱫᱚᱜᱼᱟ, ᱪᱮᱫ ᱫᱚᱵᱚᱱ ᱪᱮᱫ ᱫᱟᱲᱮᱭᱟᱜ ᱜᱮᱭᱟ, ᱢᱮᱱᱠᱷᱟᱱ ᱡᱚᱛᱚ ᱡᱤᱱᱤᱥ ᱫᱚ ᱵᱟᱵᱚᱱ ᱧᱟᱢ ᱫᱟᱲᱮᱭᱟᱜᱼᱟ᱾ ᱡᱚᱛᱚ ᱡᱤᱱᱤᱥ ᱚᱠᱟ ᱞᱮᱠᱟ ᱦᱩᱭᱩᱜ ᱠᱟᱱᱟ, ᱚᱠᱟ ᱞᱮᱠᱟ ᱫᱚ ᱵᱟᱝᱟ, ᱚᱱᱟ ᱠᱚᱫᱚ ᱡᱚᱛᱚ ᱡᱤᱱᱤᱥ ᱫᱚ ᱵᱟᱵᱚᱱ ᱧᱟᱢ ᱫᱟᱲᱮᱭᱟᱜᱼᱟ᱾ ᱚᱱᱟ ᱫᱚ ᱢᱤᱫᱴᱤᱡ ᱜᱩᱨᱩ ᱛᱟᱦᱮᱱ ᱮᱱᱟᱝ ᱜᱮ, ᱟᱨ ᱵᱟᱝ ᱢᱟᱪᱮᱫ ᱮᱱᱟᱝ ᱜᱮ᱾ ᱢᱟᱪᱮᱫ, ᱡᱟᱦᱟᱸᱭ ᱢᱟᱪᱮᱫ ᱴᱷᱮᱱ ᱜᱮᱵᱚᱱ ᱯᱟᱲᱦᱟᱜ ᱠᱟᱱ, ᱪᱮᱫ ᱦᱚᱸ ᱚᱥᱩᱵᱤᱫᱷᱟ ᱫᱚ ᱵᱟᱝ, ᱡᱟᱦᱟᱸᱭ ᱴᱷᱮᱱ ᱜᱮᱵᱚᱱ ᱯᱟᱲᱦᱟᱜᱼᱟ, ᱪᱮᱫ ᱦᱚᱸ ᱚᱥᱩᱵᱤᱫᱷᱟ ᱫᱚ ᱵᱟᱝ᱾ ᱢᱮᱱᱠᱷᱟᱱ ᱫᱚ ᱢᱟᱪᱮᱫ ᱫᱚ ᱫᱚᱨᱠᱟᱨ ᱜᱮ, ᱵᱤᱱᱟᱹ ᱜᱩᱨᱩ ᱫᱤᱥᱚᱢ ᱵᱤᱨᱫᱟᱹ ᱛᱤᱥ ᱦᱚᱸ ᱵᱟᱭ ᱜᱟᱱᱚᱜᱼᱟ᱾ ᱚᱱᱟ ᱠᱷᱟᱹᱛᱤᱨ ᱚᱱᱟ ᱠᱚᱫᱚ ᱠᱚ ᱢᱮᱱ ᱟᱠᱟᱫᱼᱟ, ᱵᱟᱠᱷᱟᱱ ᱢᱮᱱᱟᱠᱚ ᱪᱮᱫᱟᱜ? ᱵᱤᱱᱟᱹ ᱜᱩᱨᱩ ᱫᱤᱥᱚᱢ ᱵᱤᱨᱫᱟᱹ ᱛᱤᱥ ᱜᱟᱱᱚᱜ ᱛᱮ? ᱵᱟᱭ ᱜᱟᱱᱚᱜᱼᱟ᱾ ᱜᱩᱨᱩ ᱫᱚᱨᱠᱟᱨ᱾ ᱚᱱᱟ ᱠᱷᱟᱹᱛᱤᱨ ᱡᱟᱦᱟᱸ ᱨᱮᱜᱮ ᱯᱮ ᱯᱟᱲᱦᱟᱜᱼᱟ, ᱵᱮᱥ ᱴᱷᱤᱠ ᱯᱟᱲᱦᱟᱜ ᱢᱟ᱾ ᱪᱮᱫᱟᱜ ᱪᱮ ᱱᱚᱣᱟ ᱠᱚᱫᱚ ᱵᱟᱲᱟᱭ ᱠᱚᱫᱚ ᱟᱹᱰᱤ ᱡᱚᱨᱩᱨᱟᱱ ᱠᱟᱱᱟ᱾ ᱱᱤᱛᱚᱜ ᱢᱟᱱᱮ ᱟᱹᱰᱤ ᱞᱟᱹᱠᱛᱤᱭᱟᱱ ᱠᱟᱱᱟ᱾ ᱟᱨ ᱱᱟᱯᱟᱭ ᱱᱟᱯᱟᱭ ᱡᱤᱱᱤᱥ ᱠᱚ ᱚᱞ ᱟᱠᱟᱱᱟ᱾ ᱱᱚᱣᱟ ᱡᱩᱫᱤ ᱟᱯᱮ ᱱᱤᱛᱚᱜ ᱡᱩᱫᱤ ᱵᱟᱯᱮ ᱧᱮᱞ ᱠᱮᱭᱟ, ᱮᱱᱠᱷᱟᱱ ᱚᱠᱟ ᱞᱮᱠᱟ ᱯᱮ ᱴᱷᱤᱠᱟᱹᱭᱟ ᱵᱟᱝᱟ ᱪᱮ ᱱᱚᱜᱼᱚᱭ ᱱᱚᱝᱠᱟ ᱜᱟᱵᱟᱱᱚᱜ ᱠᱟᱱᱟ ᱢᱮᱱᱛᱮ? ᱚᱱᱮ ᱚᱱᱠᱟ ᱜᱟᱵᱟᱱᱚᱜ ᱠᱟᱱᱟ᱾